ᱟᱨᱮ ᱨᱮᱱᱴᱟ ᱥᱮ ᱚᱠᱚᱭᱭᱟ? ᱟᱹᱰᱤ ᱫᱤᱱ ᱛᱟᱭᱚᱢ ᱫᱚ᱾ ᱫᱮᱞᱟ, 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 ᱱᱟᱛᱮ ᱵᱷᱤᱛᱤᱨ ᱥᱮᱱ ᱜᱮ ᱦᱤᱡᱩᱜ ᱢᱮ᱾ ᱡᱚᱦᱟᱨ ᱜᱮ, ᱡᱚᱦᱟᱨ ᱜᱮ᱾ Good morning. ᱦᱳᱭ, ᱟᱹᱰᱤ ᱫᱤᱱ ᱛᱟᱭᱚᱢ ᱜᱮ᱾ ᱛᱚᱵᱮ ᱟᱢ ᱫᱚ ᱪᱮᱫ ᱞᱮᱠᱟ ᱢᱮᱱᱟᱜ ᱢᱮᱭᱟ? ᱱᱟᱯᱟᱭ ᱜᱮ ᱢᱤᱱᱟᱹᱧ ᱟᱠᱟᱫᱤᱧᱟ᱾ ᱛᱚ ᱞᱟᱹᱭ ᱢᱮ, ᱪᱮᱫ ᱮᱢ ᱫᱤᱥᱟᱹ ᱠᱮᱫᱟ? ᱟᱹᱰᱤ ᱡᱳᱨᱮᱢ ᱦᱮᱡ ᱜᱚᱫ ᱮᱱᱟ? ᱢᱤᱫᱴᱟᱝ ᱱᱮᱣᱛᱟ ᱜᱤᱨᱟᱹᱧ ᱟᱹᱜᱩ ᱟᱠᱟᱫᱟ ᱟᱢ ᱞᱟᱹᱜᱤᱫ᱾ ᱟᱫᱚ ᱨᱟᱹᱥᱠᱟᱹ ᱨᱮᱭᱟᱜ ᱱᱮᱣᱛᱟ ᱜᱤᱨᱟᱹ ᱥᱮ ᱫᱩᱠ ᱨᱮᱭᱟᱜ ᱱᱮᱣᱛᱟ ᱜᱤᱨᱟᱹᱢ ᱟᱹᱜᱩ ᱟᱠᱟᱫᱟ, ᱚᱠᱟᱴᱟᱜ? ᱨᱟᱹᱥᱠᱟᱹ, ᱨᱟᱹᱥᱠᱟᱹ ᱨᱮᱭᱟᱜ ᱱᱮᱣᱛᱟ ᱜᱤᱨᱟᱹᱧ ᱟᱹᱜᱩ ᱟᱠᱟᱫᱟ᱾ ᱟᱫᱚ ᱨᱟᱹᱥᱠᱟᱹ ᱨᱮᱭᱟᱜ ᱱᱮᱣᱛᱟ ᱜᱤᱨᱟᱹ ᱫᱚ ᱦᱚᱵᱚᱨ ᱠᱟᱛᱮ ᱮᱢ ᱟᱹᱜᱩ ᱟᱠᱟᱫᱟ ᱥᱮ ᱜᱷᱮᱸᱴ ᱠᱟᱛᱮ ᱮᱢ ᱟᱹᱜᱩ ᱟᱠᱟᱫᱟ? ᱟᱨᱮ ᱵᱟᱝ ᱭᱟ, ᱦᱚᱵᱚᱨ ᱟᱨ ᱜᱷᱮᱸᱴ ᱠᱟᱛᱮ ᱫᱚ ᱵᱟᱝ᱾ ᱛᱚᱵᱮ ᱪᱮᱫ, ᱫᱤᱯᱤᱞ ᱠᱟᱛᱮ ᱮᱢ ᱟᱹᱜᱩ ᱟᱠᱟᱫᱟ? ᱟᱨᱮ ᱵᱟᱝ ᱭᱟ ᱵᱟᱝ, ᱠᱟᱛᱷᱟ ᱫᱚ ᱞᱟᱹᱭ ᱦᱚᱪᱚᱣᱟᱹᱧ ᱢᱮ᱾ ᱠᱟᱛᱷᱟ ᱫᱚ ᱞᱟᱹᱭ ᱢᱮ, ᱤᱧ ᱫᱚ ᱠᱳᱱᱳ ᱟᱢᱟᱜ ᱢᱚᱪᱟ ᱠᱚᱫᱚᱧ ᱛᱚᱞ ᱮᱥᱮᱫ ᱟᱠᱟᱫ ᱛᱟᱢᱟ? ᱟᱨᱮ ᱵᱟᱝ ᱭᱟ ᱵᱟᱝ᱾ ᱛᱚᱵᱮ ᱟᱫᱚ ᱪᱮᱫ ᱭᱟ, ᱪᱮᱫ? ᱟᱨᱮ ᱠᱟᱛᱷᱟ ᱫᱚ ᱟᱸᱡᱚᱢ ᱛᱤᱧ ᱢᱮ, ᱪᱮᱫ ᱤᱧ ᱢᱮᱱ ᱮᱫᱟ᱾ ᱤᱧ ᱫᱚ ᱠᱳᱱᱳᱧ ᱠᱟᱞᱟ ᱜᱮᱛᱮ? ᱟᱢ ᱫᱚ ᱢᱮᱱ ᱢᱮ, ᱤᱧ ᱫᱚ ᱥᱟᱱᱟᱢᱟᱜ ᱜᱤᱧ ᱟᱸᱡᱚᱢ ᱮᱫᱟ᱾ ᱤᱧ ᱱᱚᱰᱮ ᱟᱢ ᱱᱮᱣᱛᱟᱧ ᱦᱮᱡ ᱟᱠᱟᱱᱟ᱾ ᱟᱫᱚ ᱟᱢ ᱫᱚ ᱤᱧ ᱫᱚ ᱪᱮᱫᱟᱜ ᱮᱢ ᱱᱮᱣᱛᱟᱧ ᱠᱟᱱᱟ? ᱟᱞᱟᱝ ᱫᱚ ᱢᱟᱨᱮ ᱜᱟᱛᱮ ᱠᱟᱱᱟ ᱞᱟᱝ, ᱚᱱᱟᱛᱮᱧ ᱱᱮᱣᱛᱟᱭᱮᱫ ᱢᱮᱭᱟ ᱵᱟᱯᱞᱟ ᱨᱮ᱾ ᱪᱮᱫᱟᱜ, ᱵᱟᱦᱟ ᱥᱚᱨᱦᱟᱭ ᱠᱚᱨᱮ ᱫᱚ ᱵᱟᱢ ᱱᱮᱣᱛᱟᱧ ᱛᱮ? ᱮᱠᱷᱮᱱ ᱵᱟᱯᱞᱟ ᱨᱮᱜᱮᱢ ᱱᱮᱣᱛᱟᱧᱟ? ᱵᱟᱝ ᱭᱟ, ᱵᱟᱯᱞᱟ ᱥᱩᱨ ᱥᱮᱴᱮᱨ ᱟᱠᱟᱱᱟ, ᱚᱱᱟᱛᱮᱧ ᱦᱮᱡ ᱟᱠᱟᱱᱟ ᱱᱮᱣᱛᱟ᱾ ᱵᱟᱯᱞᱟ ᱫᱚ ᱥᱩᱨ ᱦᱮᱡ ᱟᱠᱟᱱᱟ ᱥᱮ ᱥᱮᱴᱮᱨ ᱦᱮᱡ ᱟᱠᱟᱱᱟ, ᱚᱠᱟᱴᱟᱜ ᱞᱟᱹᱭ ᱢᱮ? ᱟᱨᱮ, ᱥᱩᱨ ᱦᱮᱡ ᱟᱠᱟᱱᱟ ᱥᱮ ᱥᱮᱴᱮᱨ ᱦᱮᱡ ᱟᱠᱟᱱᱟ, ᱦᱟᱱᱟ ᱱᱤᱭᱟᱹ ᱟᱞᱚᱢ ᱠᱩᱞᱤᱧᱟ᱾ ᱫᱟᱨᱟᱭ ᱠᱟᱱ ᱯᱷᱟᱹᱜᱩᱱ ᱵᱚᱸᱜᱟ ᱨᱮ ᱟᱢ ᱦᱤᱡᱩᱜ ᱢᱮ᱾ ᱟᱫᱚ ᱤᱧ ᱢᱚᱛᱚᱡ ᱜᱤᱧ ᱪᱟᱞᱟᱜᱼᱟ, ᱮᱴᱟᱜ ᱦᱚᱲ ᱠᱚᱫᱚ ᱵᱟᱹᱧ ᱤᱫᱤ ᱠᱚᱣᱟ? ᱫᱷᱩᱨ ᱭᱟ, ᱜᱚᱴᱟ ᱟᱛᱳ ᱨᱮᱱ ᱦᱚᱲ ᱤᱫᱤ ᱠᱚᱢ, ᱮᱱ ᱨᱮᱦᱚᱸ ᱦᱟᱱᱟ ᱱᱤᱭᱟᱹ ᱟᱞᱚᱢ ᱠᱩᱞᱤᱧᱟ᱾ ᱠᱩᱞᱤ ᱠᱩᱞᱤ ᱛᱮ ᱞᱟᱸᱜᱟ ᱠᱤᱫᱤᱧᱟ᱾ ᱠᱩᱞᱤ ᱠᱩᱞᱤ ᱛᱮᱢ ᱞᱟᱸᱜᱟᱜ ᱠᱟᱱᱟ, ᱛᱚᱵᱮ ᱟᱢ ᱫᱚ ᱛᱟᱲᱟᱢ ᱟᱨ ᱧᱤᱨ ᱛᱮᱫᱚ ᱵᱟᱢ ᱞᱟᱸᱜᱟᱜ ᱛᱮ? ᱮᱭᱟ, ᱮᱭᱟᱧ ᱞᱟᱸᱜᱟᱜ ᱜᱮᱭᱟ, ᱛᱷᱤᱨᱚᱜ ᱢᱮ, ᱛᱷᱤᱨᱚᱜ ᱢᱮ᱾ ᱪᱮᱫᱟᱜ? ᱪᱮᱫ ᱞᱟᱹᱜᱤᱫ ᱤᱧ ᱛᱷᱤᱨᱚᱜᱼᱟ ᱤᱧ ᱫᱚ? ᱤᱧᱟᱹᱜ ᱨᱚᱲ ᱫᱚ ᱡᱳᱨ ᱡᱳᱨ ᱟᱸᱡᱚᱢᱚᱜ ᱠᱟᱱᱛᱮ᱾ ᱟᱭᱳ ᱜᱚ, ᱤᱧ ᱫᱚ ᱱᱚᱰᱮ ᱫᱚ ᱠᱩᱠᱞᱤ ᱨᱮᱭᱟᱜ ᱛᱮᱞᱟ ᱮᱢᱤᱧ ᱦᱮᱡ ᱟᱠᱟᱱᱟ ᱥᱮ ᱱᱮᱣᱛᱟᱧ ᱦᱮᱡ ᱟᱠᱟᱱᱟ? ᱚᱱᱟ ᱫᱚ ᱟᱢᱜᱮᱢ ᱵᱟᱲᱟᱭᱟ, ᱠᱩᱠᱞᱤ ᱨᱮᱭᱟᱜ ᱛᱮᱞᱟ ᱮᱢᱮᱢ ᱦᱮᱡ ᱟᱠᱟᱱᱟ ᱥᱮ ᱱᱮᱣᱛᱟᱢ ᱦᱮᱡ ᱟᱠᱟᱱᱟ, ᱤᱧ ᱫᱚ ᱪᱤᱠᱟᱹᱛᱤᱧ ᱵᱟᱲᱟᱭᱟ? ᱟᱭᱳ ᱜᱳ, ᱱᱩᱭ ᱫᱚ ᱤᱧᱟᱹᱜ ᱵᱚᱦᱚᱜ ᱠᱚᱭ ᱵᱟᱹᱲᱤᱡ ᱪᱟᱵᱟ ᱠᱮᱫ ᱛᱤᱧᱟᱹ᱾ ᱱᱚᱰᱮ ᱦᱮᱡ ᱠᱟᱛᱮ ᱜᱮ ᱤᱧ ᱫᱚᱧ ᱠᱟᱹᱭ ᱟᱠᱟᱫᱟ᱾ ᱵᱚᱦᱚᱜ ᱵᱟᱹᱲᱤᱡ ᱮᱱ ᱛᱟᱢᱟ, ᱛᱚᱵᱮ ᱰᱟᱠᱛᱟᱨ ᱴᱷᱮᱱ ᱪᱟᱞᱟᱜ ᱢᱮ᱾ ᱱᱚᱰᱮ ᱫᱚ ᱪᱮᱫᱟᱜ ᱮᱢ ᱦᱮᱡ ᱟᱠᱟᱱᱟ? ᱱᱩᱭ ᱫᱚ ᱤᱧ ᱫᱚᱭ ᱠᱚᱝᱠᱟ ᱪᱟᱵᱟ ᱠᱤᱫᱤᱧᱟ, ᱤᱧ ᱫᱚᱧ ᱪᱟᱞᱟᱜ ᱠᱟᱱᱟ᱾ ᱦᱟᱯᱮ, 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 ᱛᱤᱸᱜᱩ ᱞᱮᱱ ᱢᱮ, ᱪᱟ ᱫᱚ ᱧᱩ ᱤᱫᱤ ᱞᱮᱢ᱾ ᱪᱟᱞᱟᱣᱮᱱ ᱜᱮᱭᱟᱭ᱾ ᱟᱨᱮ, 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 ᱚᱠᱚᱭ ᱯᱮ ᱞᱟᱹᱭ ᱠᱮᱭᱟ ᱵᱟᱯᱞᱟ ᱨᱮᱫᱚ ᱵᱟᱹᱦᱩ ᱠᱩᱲᱤ ᱥᱟᱞᱟᱜ ᱥᱟᱸᱜᱟᱛ ᱠᱩᱲᱤ ᱯᱷᱤᱨᱤ ᱛᱮᱠᱚ ᱧᱟᱢᱚᱜᱼᱟ ᱥᱮ ᱵᱟᱝ? ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱡ, ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱱᱚᱣᱟ ᱪᱮᱱᱮᱞ ᱡᱩᱫᱤ ᱱᱤᱛ ᱦᱚᱸ ᱟᱹᱣᱨᱤ ᱯᱮ ᱥᱟᱵᱥᱠᱨᱟᱭᱤᱵᱟ, ᱮᱱᱠᱷᱟᱡ ᱞᱚᱜᱚᱱ ᱥᱟᱵᱥᱠᱨᱟᱭᱤᱵ ᱯᱮ᱾